ᱜᱟᱛᱮ ᱠᱚ, ᱟᱵᱚ ᱡᱷᱟᱲᱠᱷᱚᱸᱰ ᱨᱮ, ᱵᱤᱥᱮᱥ ᱠᱟᱨᱛᱮ ᱥᱟᱱᱛᱟᱲ ᱯᱟᱨᱜᱟᱱᱟ ᱨᱮ ᱢᱤᱫᱴᱮᱱ ᱢᱟᱢᱞᱟ ᱟᱹᱰᱤ ᱠᱟᱡᱟᱠ ᱯᱟᱥᱱᱟᱜ ᱠᱟᱱᱟ᱾ ᱟᱨ ᱚᱱᱟ ᱢᱟᱢᱞᱟ ᱫᱚ ᱦᱩᱭᱩᱜ ᱠᱟᱱᱟ ᱥᱩᱨᱭᱟ ᱱᱟᱨᱟᱭᱚᱱ ᱦᱟᱸᱥᱫᱟ ᱮᱱᱠᱟᱣᱩᱱᱴᱟᱨ ᱢᱟᱢᱞᱟ᱾ ᱱᱚᱣᱟ ᱠᱷᱟᱹᱛᱤᱨ ᱛᱮ ᱯᱩᱨᱟᱹ ᱡᱷᱟᱲᱠᱷᱚᱸᱰ ᱨᱮᱱ ᱦᱚᱲ, ᱵᱤᱥᱮᱥ ᱠᱟᱨᱛᱮ ᱟᱵᱚ ᱟᱹᱫᱤᱵᱟᱹᱥᱤ ᱥᱚᱢᱟᱡᱽ ᱨᱮᱱ ᱦᱚᱲ ᱟᱹᱰᱤ ᱠᱟᱡᱟᱠ ᱵᱤᱨᱳᱫᱷ ᱠᱚ ᱯᱨᱚᱫᱚᱨᱥᱚᱱ ᱮᱫᱟ᱾ ᱟᱨ ᱟᱹᱰᱤ ᱠᱟᱡᱟᱠ ᱱᱚᱣᱟ ᱢᱟᱝ ᱠᱚ ᱫᱚᱦᱚᱭᱮᱫᱟ ᱡᱮ ᱡᱮᱢᱚᱱ ᱱᱤᱭᱟᱹ ᱢᱟᱢᱞᱟ ᱵᱟᱨᱮ ᱨᱮ CBI ᱡᱟᱸᱪ ᱦᱩᱭᱩᱜ᱾ ᱵᱤᱥᱮᱥ ᱠᱟᱨᱛᱮ ᱟᱵᱚᱨᱮᱱ ᱥᱟᱱᱟᱢ ᱞᱟᱦᱟ ᱟᱠᱟᱱ ᱟᱨ ᱞᱟᱥᱮᱨ ᱦᱟᱛᱟᱝ, ᱢᱚᱛᱞᱚᱵ ᱟᱹᱠᱤᱞᱟᱱ ᱦᱚᱲ ᱦᱚᱸ ᱱᱚᱣᱟ ᱥᱟᱶ ᱨᱮ ᱢᱮᱱᱟᱜ ᱠᱚᱣᱟ᱾ ᱱᱚᱣᱟ ᱫᱚ ᱢᱤᱫᱴᱮᱱ ᱟᱹᱰᱤ ᱢᱚᱡᱽ ᱠᱟᱛᱷᱟ ᱠᱟᱱᱟ᱾ ᱢᱮᱱᱠᱷᱟᱱ ᱟᱵᱚ ᱟᱹᱰᱤ ᱟᱭᱢᱟ ᱦᱚᱲ ᱫᱚ ᱱᱚᱣᱟ ᱵᱟᱵᱚᱱ ᱵᱟᱰᱟᱭᱟ ᱡᱮ CBI ᱫᱚ ᱛᱤ ᱨᱮᱠᱚ ᱡᱟᱸᱪᱟ ᱟᱨ ᱪᱮᱫ ᱞᱮᱠᱟ ᱠᱚ ᱡᱟᱸᱪᱟ ᱟᱨ ᱩᱱᱠᱩᱣᱟᱜ ᱡᱟᱸᱪ ᱯᱨᱚᱠᱨᱤᱭᱟ ᱫᱚ ᱪᱮᱫ ᱠᱟᱱᱟ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱛᱮᱦᱮᱧᱟᱜ ᱱᱚᱣᱟ ᱵᱷᱤᱰᱤᱭᱳ ᱨᱮᱫᱚᱢ ᱵᱟᱰᱟᱭᱟ ᱡᱮ CBI ᱫᱚ ᱪᱮᱫ ᱞᱮᱠᱟ ᱠᱚ ᱡᱟᱸᱪᱟ ᱟᱨ ᱩᱱᱠᱩᱣᱟᱜ ᱠᱟᱹᱢᱤ ᱦᱚᱨᱟ ᱫᱚ ᱪᱮᱫ ᱞᱮᱠᱟ ᱢᱮᱱᱟᱜᱼᱟ᱾ ᱱᱚᱣᱟ ᱵᱷᱤᱰᱤᱭᱳ ᱨᱮᱧ ᱞᱟᱹᱭ ᱟᱵᱚᱱᱟ CBI ᱫᱚᱠᱚ ᱪᱤᱞᱤ ᱠᱟᱱᱟ, CBI ᱫᱚ ᱪᱮᱫ ᱞᱮᱠᱟ ᱠᱚ ᱡᱟᱸᱪᱟ ᱟᱨ CBI ᱟᱜ ᱡᱟᱸᱪ ᱯᱨᱚᱠᱨᱤᱭᱟ ᱫᱚ ᱪᱮᱫ ᱠᱟᱱᱟ᱾ ᱡᱩᱫᱤ ᱱᱚᱣᱟ ᱵᱟᱰᱟᱭ ᱥᱟᱱᱟᱭᱮᱫ ᱯᱮᱭᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ᱾ CBI ᱭᱟᱱᱤ ᱥᱮᱱᱴᱨᱟᱞ ᱵᱤᱭᱩᱨᱳ ᱚᱯᱷ investigation. ᱜᱟᱛᱮ ᱠᱚ, CBI ᱫᱚ ᱵᱷᱟᱨᱚᱛ ᱨᱮᱱᱟᱜ ᱥᱟᱱᱟᱢ ᱠᱷᱚᱱ ᱢᱚᱡᱽᱵᱩᱛ, ᱥᱟᱱᱟᱢ ᱠᱷᱚᱱ ᱛᱟᱠᱟᱛᱣᱟᱨ ᱡᱟᱸᱪ ᱮᱡᱮᱱᱥᱤ ᱠᱟᱱᱟ᱾ CBI ᱟᱜ ᱠᱟᱹᱢᱤ ᱫᱚ ᱠᱟᱱᱟ ᱞᱟᱹᱴᱩ ᱞᱟᱹᱴᱩ ᱵᱷᱨᱚᱥᱴᱟᱪᱟᱨ ᱥᱟᱵ, ᱠᱟᱨᱳᱲᱚ ᱴᱟᱠᱟ ᱨᱮᱱᱟᱜ ᱜᱷᱚᱴᱟᱞᱟ ᱨᱮᱱᱟᱜ ᱯᱚᱨᱫᱟᱯᱷᱟᱥ, ᱦᱟᱛᱭᱟ ᱥᱮ ᱟᱛᱟᱝᱵᱟᱫᱤ ᱞᱮᱠᱟᱱ ᱞᱟᱹᱴᱩ ᱞᱟᱹᱴᱩ ᱢᱟᱢᱞᱟ ᱨᱮ ᱡᱟᱸᱪ ᱯᱟᱲᱛᱟᱣ᱾ ᱱᱤᱛᱚᱜ ᱫᱚᱵᱚᱱ ᱵᱟᱰᱟᱭᱟ ᱡᱮ CBI ᱫᱚ ᱡᱟᱦᱟᱱ ᱠᱮᱥ ᱨᱮ ᱛᱤᱱ ᱨᱮᱠᱚ ᱦᱤᱡᱩᱜ ᱠᱟᱱᱟ᱾ ᱡᱟᱦᱟᱱ ᱨᱟᱡᱽᱡᱚ ᱨᱮᱱ ᱯᱩᱞᱤᱥ ᱠᱮᱥ ᱵᱟᱠᱚ ᱯᱷᱟᱭᱥᱞᱟ ᱫᱟᱲᱮᱭᱟᱜ ᱠᱟᱱᱟ, ᱠᱮᱥ ᱵᱟᱹᱭ ᱵᱟᱹᱭ ᱛᱮ ᱥᱟᱱᱟᱢ ᱨᱟᱡᱽᱡᱚ ᱨᱮ ᱯᱟᱥᱱᱟᱜ ᱠᱟᱱᱟ᱾ ᱛᱤᱱᱨᱮ ᱡᱚᱱᱛᱟ ᱫᱟᱵᱟᱣ ᱠᱚ ᱮᱢ ᱮᱫᱟ ᱟᱨ ᱛᱤᱱᱨᱮ ᱢᱤᱰᱤᱭᱟ ᱠᱚ ᱦᱟᱝᱜᱟᱢᱟᱭᱮᱫᱟ, ᱩᱱᱨᱮ ᱨᱟᱡᱽᱡᱚ ᱥᱚᱨᱠᱟᱨ ᱫᱚ CBI ᱦᱚᱦᱚ ᱟᱠᱚ ᱠᱟᱱᱟ᱾ ᱟᱫᱚᱢ ᱡᱚᱠᱷᱮᱱ ᱫᱚ ᱠᱮᱱᱫᱨᱚ ᱥᱚᱨᱠᱟᱨ ᱦᱚᱸᱭ ᱟᱫᱮᱥ ᱫᱟᱲᱮᱭᱟᱜᱼᱟ᱾ ᱟᱨ ᱡᱩᱫᱤ ᱢᱟᱢᱞᱟ ᱟᱹᱰᱤ ᱜᱟᱢᱵᱷᱤᱨ ᱜᱮ ᱠᱷᱟᱱ ᱫᱚ ᱥᱩᱯᱨᱤᱢ ᱠᱳᱨᱴ ᱥᱮ ᱦᱟᱭ ᱠᱳᱨᱴ ᱦᱚᱸ CBI ᱡᱟᱸᱪ ᱨᱮᱱᱟᱜ ᱮ ᱟᱫᱮᱥ ᱫᱟᱲᱮᱭᱟᱜᱼᱟ᱾ ᱢᱮᱱᱠᱷᱟᱱ ᱱᱚᱣᱟ ᱠᱟᱛᱷᱟ ᱫᱚ ᱫᱤᱥᱟᱹ ᱫᱚᱦᱚ ᱠᱟᱜ ᱯᱮ, CBI ᱡᱟᱦᱟᱸ ᱛᱤᱱᱟᱹᱜ ᱥᱚᱠᱛᱤᱥᱟᱞᱤ ᱦᱩᱭ ᱠᱟᱛᱮ ᱦᱚᱸ ᱨᱟᱡᱽᱡᱚ ᱨᱮᱱ ᱨᱟᱡᱽᱡᱚ ᱥᱚᱨᱠᱟᱨ ᱛᱤᱱ ᱦᱟᱹᱵᱤᱡ ᱚᱱᱩᱢᱚᱛᱤ ᱵᱟᱭ ᱮᱢᱚᱜ, ᱩᱱ ᱦᱟᱹᱵᱤᱡ ᱛᱮ CBI ᱚᱱᱟ ᱨᱟᱡᱽᱡᱚ ᱨᱮ ᱡᱟᱸᱪ ᱵᱟᱠᱚ ᱮᱦᱚᱵ ᱫᱟᱲᱮᱭᱟᱜᱼᱟ᱾ ᱱᱚᱣᱟ ᱫᱚ ᱥᱚᱝᱵᱤᱫᱷᱟᱱᱮ ᱢᱮᱱ ᱮᱫᱟ᱾ ᱜᱟᱛᱮ ᱠᱚ, CBI ᱫᱚ ᱪᱮᱫ ᱞᱮᱠᱟ ᱠᱚ ᱡᱟᱸᱪᱟ? CBI ᱦᱚᱸ ᱯᱷᱤᱞᱢ ᱞᱮᱠᱟ ᱜᱮᱠᱚ ᱡᱟᱸᱪᱟ, ᱢᱮᱱᱠᱷᱟᱱ CBI ᱫᱚ ᱟᱹᱰᱤ ᱠᱷᱟᱹᱱᱫᱽᱨᱤ ᱟᱨ ᱵᱳᱭᱜᱟᱱᱤᱠ ᱛᱟᱹᱨᱤᱠᱟ ᱛᱮᱠᱚ ᱡᱟᱸᱪᱟ᱾ ᱟᱨ ᱩᱱᱠᱩᱣᱟᱜ ᱡᱟᱸᱪ ᱨᱮᱱᱟᱜ ᱟᱞᱟᱜᱽ ᱟᱞᱟᱜᱽ ᱥᱴᱮᱯ ᱛᱟᱦᱮᱱ ᱠᱟᱱᱟ᱾ ᱯᱷᱟᱨᱥᱴ ᱥᱴᱮᱯ ᱫᱚ ᱠᱟᱱᱟ ᱜᱟᱛᱮ ᱠᱚ ᱯᱨᱮᱞᱤᱢᱤᱱᱟᱨᱤ ᱤᱱᱠᱩᱣᱟᱨᱤ᱾ CBI ᱫᱚ ᱥᱟᱱᱟᱢ ᱠᱷᱚᱱ ᱞᱟᱦᱟᱨᱮ ᱱᱚᱣᱟ ᱠᱚ ᱡᱟᱸᱪᱟ ᱡᱮ ᱪᱮᱫ ᱠᱮᱥ ᱫᱚ ᱥᱟᱹᱨᱤᱜᱮ ᱜᱟᱢᱵᱷᱤᱨ ᱜᱮᱭᱟ ᱥᱮ ᱱᱚᱣᱟ ᱫᱚ ᱢᱤᱫᱴᱮᱱ ᱟᱯᱷᱣᱟ ᱠᱟᱱᱟ᱾ ᱥᱴᱮᱯ ᱱᱟᱢᱵᱟᱨ 2 ᱨᱮᱫᱚ ᱦᱤᱡᱩᱜ ᱠᱟᱱᱟ FIR ᱫᱟᱨᱡᱽ ᱠᱟᱱᱟ᱾ CBI ᱫᱚ ᱯᱟᱹᱦᱤᱞ ᱟᱠᱚᱣᱟᱜ ᱠᱷᱩᱫ FIR ᱠᱚ ᱫᱟᱨᱡᱟ, ᱤᱱᱟᱹ ᱠᱟᱛᱮ ᱜᱮ ᱦᱚᱠ ᱨᱮᱱᱟᱜ ᱠᱟᱹᱢᱤ ᱨᱮᱠᱚ ᱮᱦᱚᱵᱟ᱾ ᱛᱮᱥᱟᱨᱟᱜ ᱥᱴᱮᱯ ᱫᱚ ᱦᱩᱭᱩᱜ ᱠᱟᱱᱟ ᱥᱟᱹᱵᱩᱛ ᱥᱮᱸᱫᱽᱨᱟ, ᱟᱨ ᱱᱚᱣᱟ ᱠᱟᱱ ᱜᱮᱭᱟ ᱥᱟᱱᱟᱢ ᱠᱷᱚᱱ ᱟᱥᱚᱞᱟᱜ ᱠᱷᱮᱞ᱾ ᱱᱚᱣᱟ ᱨᱮᱫᱚ ᱥᱟᱹᱵᱩᱛ ᱠᱚ ᱥᱮᱸᱫᱽᱨᱟ ᱠᱚᱣᱟ, ᱜᱚᱦᱟ ᱠᱚᱠᱚ ᱠᱩᱞᱤ ᱠᱚᱣᱟ, ᱥᱟᱱᱟᱢ ᱯᱷᱟᱭᱤᱞ ᱟᱨ ᱠᱟᱜᱚᱡᱽ ᱠᱚ ᱡᱟᱸᱪ ᱯᱟᱲᱛᱟᱞᱟ, ᱯᱷᱳᱱ ᱠᱚᱞ, ᱢᱮᱥᱮᱡᱮᱥ, ᱤᱢᱮᱞ, ᱥᱟᱱᱟᱢ ᱞᱮᱠᱟᱱ ᱥᱳᱥᱟᱞ ᱢᱤᱰᱤᱭᱟ ᱟᱨ ᱰᱤᱡᱤᱴᱟᱞ ᱰᱟᱴᱟ ᱠᱚ ᱡᱟᱸᱪᱟ ᱟᱨ ᱯᱷᱚᱨᱮᱱᱥᱤᱠ ᱨᱤᱯᱳᱨᱴ ᱦᱚᱸ᱾ ᱜᱟᱛᱮ ᱠᱚ, CBI ᱟᱜ ᱥᱴᱮᱯ ᱱᱚᱢᱵᱚᱨ 4 ᱫᱚ ᱦᱩᱭᱩᱜ ᱠᱟᱱᱟ ᱨᱮᱰ ᱮᱱᱰ ᱟᱨᱮᱥᱴ᱾ ᱱᱩᱠᱩ ᱫᱚ ᱟᱪᱠᱟ ᱜᱮ ᱡᱟᱦᱟᱱᱟᱜ ᱚᱯᱷᱤᱥ ᱥᱮ ᱡᱟᱦᱟᱱᱟᱜ ᱚᱲᱟᱜ ᱨᱮ ᱪᱟᱞᱟᱣ ᱠᱟᱛᱮ ᱪᱷᱟᱱᱵᱤᱱ, ᱠᱟᱞᱟᱫᱷᱟᱱ ᱵᱨᱟᱢᱚᱫ ᱟᱨ ᱟᱨᱳᱯᱤ ᱦᱚᱸᱠᱚ ᱜᱨᱮᱯᱛᱟᱨ ᱫᱟᱲᱮᱭᱟᱠᱚᱣᱟ᱾ ᱯᱟᱸᱪᱣᱟᱜ ᱥᱴᱮᱯ ᱫᱚ ᱠᱟᱱᱟ ᱪᱟᱨᱡᱽ ᱥᱤᱴ ᱫᱟᱹᱠᱷᱤᱞ ᱠᱟᱨᱱᱟ᱾ ᱛᱤᱱᱨᱮ CBI ᱫᱚ ᱥᱟᱱᱟᱢ ᱞᱮᱠᱟᱱ ᱥᱟᱹᱵᱩᱛ ᱠᱚ ᱤᱠᱟᱴᱷᱟᱭᱮ ᱠᱟᱱᱟ, ᱤᱱᱟᱹ ᱠᱟᱛᱮ ᱚᱱᱟ ᱫᱚ ᱟᱫᱟᱞᱚᱛ ᱛᱤ ᱨᱮᱠᱚ ᱡᱤᱢᱟᱹᱭᱮᱫᱟ᱾ ᱤᱱᱟᱹ ᱠᱟᱛᱮ ᱟᱫᱟᱞᱚᱛ ᱛᱤ ᱨᱮ ᱪᱟᱞᱟᱜ ᱠᱟᱱᱟ ᱱᱭᱟᱭᱤᱠ ᱯᱨᱚᱠᱨᱤᱭᱟ, ᱚᱠᱟ ᱫᱚᱵᱚᱱ ᱢᱮᱛᱟᱜ ᱠᱟᱱ ᱦᱚᱠ ᱨᱮᱱᱟᱜ ᱠᱟᱹᱢᱤ ᱦᱚᱨᱟ᱾ ᱢᱮᱱᱠᱷᱟᱱ ᱜᱟᱛᱮ ᱠᱚ, CBI ᱫᱚ ᱮᱠᱮᱱ ᱥᱟᱹᱵᱩᱛ ᱡᱟᱨᱣᱟᱭ ᱞᱮᱠᱟᱱ ᱠᱟᱹᱢᱤ ᱜᱮᱠᱚ ᱠᱟᱹᱢᱤᱭᱮᱫᱟ ᱟᱨ ᱥᱟᱡᱟ ᱮᱢᱚᱜ ᱨᱮᱱᱟᱜ ᱚᱫᱷᱤᱠᱟᱨ ᱫᱚ ᱟᱫᱟᱞᱚᱛᱟᱜ ᱛᱤ ᱨᱮᱜᱮ ᱢᱮᱱᱟᱜᱼᱟ᱾ ᱜᱟᱛᱮ ᱠᱚ, CBI ᱫᱚ ᱩᱱᱟᱹᱜ ᱞᱟᱹᱴᱩ ᱮᱡᱮᱱᱥᱤ ᱠᱟᱱᱟ ᱠᱚ, ᱚᱱᱟᱛᱮ ᱱᱩᱠᱩ ᱨᱮ ᱱᱤᱜᱽᱨᱟᱱᱤ ᱫᱚᱦᱚᱭ ᱦᱚᱸ ᱟᱹᱰᱤ ᱡᱟᱹᱨᱩᱲ ᱜᱮᱭᱟ᱾ ᱡᱮᱢᱚᱱ ᱡᱟᱸᱪ ᱠᱟᱨᱭᱚᱠᱨᱚᱢ ᱫᱚ, ᱡᱮᱢᱚᱱ ᱡᱟᱸᱪ ᱯᱨᱚᱠᱨᱤᱭᱟ ᱫᱚ ᱱᱤᱥᱯᱚᱠᱥ ᱟᱨ ᱯᱟᱨᱫᱚᱨᱥᱤ ᱛᱟᱹᱨᱤᱠᱟ ᱛᱮ ᱪᱟᱞᱟᱜ᱾ ᱚᱱᱟᱛᱮ ᱥᱮᱱᱴᱨᱟᱞ ᱵᱷᱤᱡᱤᱞᱮᱱᱥ ᱟᱨ ᱟᱫᱟᱞᱚᱛ CBI ᱪᱮᱛᱟᱱ ᱨᱮ ᱱᱚᱡᱚᱨᱮ ᱫᱚᱦᱚᱭᱮᱫᱟ ᱱᱩᱠᱩᱣᱟᱜ ᱠᱟᱨᱭᱚ ᱯᱨᱚᱱᱟᱞᱤ ᱡᱚᱠᱷᱮᱡ᱾ ᱜᱟᱛᱮ ᱠᱚ, ᱟᱥᱚᱜ ᱠᱟᱹᱱᱟᱹᱧ ᱱᱤᱭᱟᱹ ᱵᱟᱵᱚᱛ ᱨᱮ ᱟᱹᱰᱤ ᱟᱭᱢᱟ ᱠᱟᱛᱷᱟ ᱯᱮ ᱵᱟᱰᱟᱭ ᱠᱮᱫᱟ, ᱚᱠᱟ ᱠᱚ ᱯᱟᱥᱮᱡ ᱵᱟᱯᱮ ᱵᱟᱰᱟᱭ ᱠᱟᱱ ᱛᱟᱦᱮᱱᱟ᱾ ᱜᱟᱛᱮ ᱠᱚ, ᱡᱩᱫᱤ CBI ᱵᱟᱨᱮ ᱨᱮ ᱢᱚᱡᱽ ᱯᱮ ᱵᱩᱡᱷᱟᱹᱣ ᱠᱟᱜ ᱠᱷᱟᱱ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ᱾ ᱟᱨ ᱡᱩᱫᱤ ᱢᱚᱡᱽ ᱯᱮ ᱵᱩᱡᱷᱟᱹᱣ ᱠᱟᱜ ᱠᱷᱟᱱ ᱟᱯᱮ ᱨᱮᱱ ᱜᱟᱛᱮ ᱠᱚ ᱴᱷᱮᱱ ᱦᱚᱸ ᱥᱮᱭᱟᱨ ᱯᱮ ᱟᱨ ᱠᱚᱢᱮᱱᱴ ᱠᱟᱛᱮ ᱱᱚᱣᱟ ᱞᱟᱹᱭ ᱯᱮ ᱟᱜᱽᱞᱟ ᱵᱷᱤᱰᱤᱭᱳ ᱚᱠᱟ ᱞᱮᱠᱟᱱᱟᱜ ᱧᱮᱞ ᱥᱟᱱᱟᱭᱮᱫ ᱯᱮᱭᱟ, ᱚᱱᱠᱟᱱᱟᱜ ᱤᱧ ᱟᱵᱚ ᱥᱟᱢᱟᱝ ᱨᱮᱧ ᱟᱹᱜᱩᱭᱟ᱾ ᱛᱚᱵᱮ ᱟᱨ ᱪᱮᱫ ᱤᱧ ᱢᱮᱱᱟ, ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱡᱚᱦᱟᱨ᱾